ᱤᱧ ᱢᱮᱱᱟ, ᱨᱮᱭᱟᱲ ᱦᱚᱸ ᱡᱟᱹᱥᱛᱤ ᱵᱟᱝ ᱨᱮᱭᱟᱲᱟ᱾ ᱡᱩᱫᱤ ᱠᱚᱴᱷᱟ ᱱᱚᱝᱠᱟ ᱡᱟᱦᱟᱸᱭ ᱠᱚᱴᱷᱟ ᱞᱮ ᱵᱮᱱᱟᱣ ᱠᱟᱜᱼᱟ, ᱱᱚᱣᱟ ᱫᱚ ᱠᱚᱴᱷᱟ ᱪᱮᱛᱟᱱ ᱨᱮ ᱤᱧ ᱫᱚ ᱢᱤᱱᱟᱹᱧᱟ᱾ ᱛᱚ ᱡᱩᱫᱤ ᱟᱢ, ᱢᱟᱱᱮ ᱨᱮᱭᱟᱲ ᱫᱤᱱ ᱦᱚᱸ ᱵᱟᱝ ᱨᱮᱭᱟᱲᱟ, ᱠᱚᱴᱷᱟ ᱞᱟᱛᱟᱨ ᱨᱮᱢ ᱜᱤᱛᱤᱡ ᱠᱚᱜ ᱠᱷᱟᱱ, ᱪᱮᱛᱟᱱ ᱨᱮ ᱠᱷᱟᱯᱨᱟ ᱛᱟᱦᱮᱱ ᱠᱷᱟᱱ, ᱟᱨ ᱜᱚᱨᱚᱢ ᱫᱤᱱ ᱦᱚᱸ ᱵᱟᱝ ᱜᱚᱨᱚᱢᱟ᱾ ᱯᱟᱝᱠᱷᱟ ᱨᱮᱱᱟᱜ ᱫᱚᱨᱠᱟᱨ ᱵᱟᱝ ᱦᱩᱭᱩᱜ ᱛᱟᱦᱮᱱᱟ᱾ ᱤᱧ ᱜᱤᱛᱤᱡ ᱛᱟᱦᱮᱱᱟ, ᱯᱟᱝᱠᱷᱟ ᱨᱮᱱᱟᱜ ᱫᱚᱨᱠᱟᱨ ᱵᱟᱝ ᱦᱩᱭᱩᱜ ᱛᱟᱦᱮᱱᱟ, ᱮᱠᱫᱚᱢ ᱨᱮᱭᱟᱲ ᱜᱮ ᱵᱩᱡᱷᱟᱹᱜ᱾ ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱡᱮᱢᱚᱱ ᱤᱧ ᱞᱟᱹᱭ ᱟᱠᱟᱫ ᱯᱮᱭᱟ ᱡᱮ ᱤᱧ ᱠᱟᱹᱢᱤ ᱨᱮ ᱢᱤᱱᱟᱹᱧᱟ, ᱟᱨ ᱚᱱᱟ ᱦᱚᱸᱧ ᱞᱟᱹᱭ ᱟᱠᱟᱫ ᱯᱮᱭᱟ ᱡᱮ ᱚᱲᱟᱜ ᱥᱟᱨᱟᱣ ᱦᱩᱭᱩᱜ ᱠᱟᱱᱟ᱾ ᱡᱟᱦᱟᱸ ᱵᱟᱛᱟ ᱠᱚ ᱢᱟᱨᱮ ᱠᱟᱱ ᱛᱟᱦᱮᱸ, ᱨᱟᱹᱯᱩᱫ ᱠᱟᱱ ᱛᱟᱦᱮᱱᱟ, ᱥᱟᱶᱛᱮ ᱡᱟᱦᱟᱸ ᱠᱤᱲᱤ ᱠᱚ, ᱢᱩᱫᱷᱟᱹᱱ ᱠᱚ, ᱟᱨ ᱪᱮᱫ ᱠᱚ ᱟᱹᱰᱤ ᱟᱭᱢᱟ ᱠᱚ ᱢᱮᱛᱟᱜ ᱠᱟᱱᱟ, ᱡᱟᱦᱟᱸ ᱠᱟᱴ ᱛᱮ ᱡᱟᱦᱟᱸ ᱵᱚ ᱚᱲᱟᱜᱟ, ᱦᱟᱥᱟ ᱟᱨ ᱠᱟᱴ ᱛᱮ ᱠᱷᱟᱯᱨᱟ ᱚᱲᱟᱜ᱾ ᱛᱚ ᱚᱱᱟ ᱠᱚ ᱵᱚᱫᱚᱞ ᱦᱩᱭᱩᱜ ᱠᱟᱱᱟ᱾ ᱟᱨ ᱢᱤᱫᱴᱮᱱ ᱚᱲᱟᱜ ᱫᱚᱧ ᱡᱩᱛ ᱠᱮᱫᱟ, ᱢᱤᱫᱴᱮᱱ ᱫᱚ, ᱟᱨ ᱱᱤᱛᱚᱜ ᱫᱚ ᱚᱱᱟ ᱰᱷᱟᱵᱟ ᱥᱮᱫ, ᱪᱟᱹᱲᱤ ᱥᱮᱫ ᱡᱩᱛ ᱦᱩᱭᱩᱜ ᱠᱟᱱᱟ᱾ ᱛᱚ ᱚᱱᱟ ᱞᱟᱹᱜᱤᱫ ᱜᱮ ᱱᱚᱜᱼᱚ ᱱᱤᱭᱟᱹ ᱦᱟᱸᱜ ᱤᱫᱤ ᱦᱩᱭᱩᱜ ᱠᱟᱱᱟ᱾ ᱢᱟᱫ ᱱᱚᱛᱮ ᱯᱮ ᱧᱮᱞ ᱫᱟᱲᱮᱭᱟᱜᱼᱟ, ᱱᱚᱛᱮ ᱩᱫᱩᱜ ᱠᱚᱢᱮ᱾ ᱱᱚᱛᱮ ᱱᱚᱜᱼᱚᱭ ᱢᱟᱫ ᱠᱚ ᱢᱮᱱᱟᱜᱼᱟ, ᱱᱚᱰᱮ ᱠᱷᱚᱡ ᱜᱮ ᱢᱟᱜ ᱠᱟᱛᱮ ᱤᱫᱤ ᱦᱩᱭᱩᱜ ᱠᱟᱱᱟ ᱤᱭᱟᱹ ᱞᱟᱹᱜᱤᱫ, ᱥᱮᱱᱮᱨ ᱞᱟᱹᱜᱤᱫ, ᱚᱱᱟ ᱪᱟᱹᱲᱤ ᱨᱮ ᱥᱮᱱᱮᱨ ᱞᱟᱜᱟᱣ ᱦᱩᱭᱩᱜᱼᱟ᱾ ᱛᱚ ᱛᱤᱦᱤᱧ ᱫᱚ ᱯᱩᱨᱟᱹᱧ ᱩᱫᱩᱜ ᱟᱯᱮᱭᱟ ᱡᱮ ᱪᱮᱫ ᱞᱮᱠᱟ ᱢᱤᱫᱴᱮᱱ ᱚᱲᱟᱜ ᱤᱧ ᱯᱷᱮᱨᱟᱣ ᱠᱮᱜᱼᱟ, ᱟᱨ ᱚᱱᱟ ᱨᱮᱱᱟᱜ ᱪᱮᱫ ᱠᱚ ᱵᱟᱹᱧ ᱵᱟᱲᱟᱭ ᱠᱟᱱ ᱛᱟᱦᱮᱱᱟ, ᱚᱱᱟ ᱠᱚ ᱪᱮᱫ ᱠᱚ ᱠᱟᱴ ᱪᱮᱫ ᱠᱚ ᱢᱮᱛᱟᱜᱼᱟ, ᱚᱠᱟ ᱴᱷᱮᱡ ᱞᱟᱜᱟᱜᱼᱟ ᱵᱟᱝ ᱞᱟᱜᱟᱜᱼᱟ, ᱚᱱᱟ ᱠᱚ ᱡᱚᱛᱚᱧ ᱩᱫᱩᱜ ᱟᱯᱮᱭᱟ᱾ ᱛᱚ ᱫᱮᱞᱟ, ᱮᱦᱚᱵ ᱞᱮᱜᱮ ᱵᱚᱱ᱾ ᱛᱚ ᱪᱚᱞᱚ ᱱᱚᱣᱟ ᱵᱚᱱ ᱤᱫᱤ ᱞᱮᱜᱮ ᱚᱲᱟᱜ ᱛᱮ᱾ ᱥᱟᱱᱟᱢ ᱠᱷᱚᱱ ᱞᱟᱦᱟ ᱫᱚ ᱱᱚᱝᱠᱟ ᱟᱨᱦᱚᱸᱧ ᱤᱫᱤ ᱠᱮᱜᱼᱟ, ᱟᱭᱢᱟᱧ ᱤᱫᱤ ᱠᱮᱜᱼᱟ, ᱟᱨᱦᱚᱸᱧ ᱜᱚᱜ ᱤᱫᱤ ᱞᱟᱹᱜᱤᱫ᱾ ᱪᱚᱞᱚ᱾ ᱛᱚ ᱵᱚᱭᱦᱟ ᱠᱚ, ᱜᱟᱛᱮ ᱠᱚ, ᱱᱤᱛ ᱜᱮ ᱟᱹᱜᱩ ᱦᱩᱭᱱᱟ ᱦᱟᱱᱮ ᱢᱟᱫ, ᱟᱨ ᱱᱚᱰᱮ ᱢᱤᱥᱛᱨᱤ ᱡᱩᱛ ᱮᱫᱟᱭ, ᱥᱮᱱᱮᱨ ᱞᱟᱹᱜᱤᱫ ᱛᱮ ᱚᱱᱮ ᱴᱩᱠᱨᱟᱹᱭᱮᱫᱟᱭ᱾ ᱟᱨ ᱦᱟᱱᱮ ᱚᱲᱟᱜ ᱧᱮᱞ ᱧᱟᱢᱚᱜ ᱠᱟᱱᱟ, ᱚᱱᱟᱜᱮ ᱡᱩᱛ ᱦᱩᱭ ᱠᱟᱱᱟ᱾ ᱟᱨ ᱦᱟᱸᱜ ᱱᱤᱛ ᱚᱱᱟ ᱰᱷᱟᱵᱟ ᱥᱮᱫ ᱡᱩᱛ ᱦᱩᱭᱩᱜᱼᱟ, ᱦᱟᱱᱮ ᱧᱮᱞ ᱧᱟᱢᱚᱜ ᱠᱟᱱᱟ᱾ ᱫᱮᱞᱟ ᱥᱩᱨ ᱠᱷᱚᱡ ᱵᱚᱱ ᱧᱮᱞ ᱞᱮᱜᱮ᱾ ᱛᱚ ᱦᱟᱱᱮ ᱦᱟᱸᱰᱮ ᱩᱱᱠᱤᱱ ᱢᱤᱥᱛᱨᱤ ᱠᱤᱱ ᱞᱟᱜᱟᱣ ᱠᱟᱱᱟ, ᱟᱨ ᱱᱚᱜᱼᱚᱱᱛᱮ ᱚᱲᱟᱜ ᱵᱚᱱ ᱧᱮᱞ ᱞᱮᱜᱮ ᱫᱮᱞᱟ᱾ ᱱᱚᱜᱼᱚᱭ ᱫᱮᱞᱟ ᱵᱚᱱ ᱧᱮᱞ ᱞᱮᱜᱮ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱱᱚᱣᱟᱴᱟᱜ ᱫᱚ ᱡᱩᱛ ᱦᱩᱭᱱᱟ, ᱦᱟᱱᱮ ᱚᱱᱟ ᱫᱚ ᱡᱩᱛ ᱦᱩᱭᱱᱟ᱾ ᱟᱨ ᱱᱚᱜᱼᱚ ᱱᱤᱭᱟᱹᱴᱟᱜ ᱱᱤᱛ ᱡᱩᱛ ᱦᱩᱭᱩᱜᱼᱟ᱾ ᱱᱚᱜᱼᱚᱭ ᱫᱮᱞᱟ ᱵᱷᱤᱛᱨᱤ ᱥᱮᱫ ᱠᱷᱚᱱ ᱤᱧ ᱩᱫᱩᱜ ᱯᱮ ᱨᱮᱜᱮ᱾ ᱱᱚᱣᱟ ᱫᱚ ᱵᱚᱫᱚᱞ ᱦᱩᱭᱱᱟ, ᱚᱱᱟ ᱠᱷᱟᱯᱨᱟ ᱦᱚᱸ ᱞᱟᱫᱮ ᱦᱩᱭᱱᱟ᱾ ᱫᱮᱞᱟ ᱵᱷᱤᱛᱨᱤ ᱥᱮᱫ ᱠᱷᱚᱱ ᱤᱧ ᱩᱫᱩᱜ ᱯᱮ ᱨᱮᱜᱮ᱾ ᱱᱚᱜᱼᱚᱭ ᱱᱤᱛᱚᱜ ᱠᱷᱟᱯᱨᱟ ᱠᱚ ᱯᱷᱮᱰ ᱦᱩᱭ ᱠᱟᱱᱟ᱾ ᱱᱚᱜᱼᱚᱭ ᱧᱮᱞ ᱫᱟᱲᱮᱭᱟᱜ ᱯᱮ, ᱥᱮᱱᱮᱨ ᱠᱚ ᱠᱟᱴ ᱨᱮᱱᱟᱜ ᱜᱮ ᱛᱟᱦᱮᱸ ᱠᱟᱱᱟ ᱥᱟᱱᱟᱢ᱾ ᱵᱟᱵᱟ ᱱᱚᱣᱟ ᱫᱚᱭ ᱵᱮᱱᱟᱣ ᱦᱚᱴᱚ ᱞᱮᱫᱟ, ᱞᱟᱜᱟᱣ ᱦᱚᱴᱚ ᱞᱮᱫᱟᱭ᱾ ᱱᱚᱛᱮ ᱯᱮ ᱧᱮᱞ ᱫᱟᱲᱮᱭᱟᱜᱼᱟ, ᱱᱚᱣᱟ ᱪᱟᱹᱲᱤ ᱠᱟᱱᱟ᱾ ᱱᱚᱛᱮ ᱠᱷᱚᱱ ᱧᱮᱞ ᱯᱮ, ᱱᱚᱣᱟ ᱫᱚ ᱨᱟᱪᱟ ᱠᱟᱱ ᱛᱟᱞᱮᱭᱟ᱾ ᱟᱨ ᱱᱚᱜᱼᱚᱭ ᱚᱱᱮ ᱚᱱᱠᱟ ᱧᱮᱞᱚᱜ ᱠᱟᱱᱟ ᱱᱚᱛᱮ ᱠᱷᱚᱱ᱾ ᱦᱟᱱᱟ ᱫᱚ ᱵᱷᱤᱛᱨᱤ ᱚᱲᱟᱜ ᱫᱚ, ᱦᱟᱱᱟ ᱠᱚᱴᱷᱟ ᱚᱲᱟᱜ ᱠᱟᱱᱟ, ᱚᱱᱟ ᱫᱚ ᱡᱩᱛ ᱦᱩᱭᱱᱟ, ᱠᱷᱟᱯᱨᱟ ᱠᱚ ᱞᱟᱫᱮ ᱦᱩᱭᱱᱟ᱾ ᱱᱤᱛᱚᱜ ᱱᱚᱰᱮ ᱥᱮᱱᱮᱨ, ᱱᱚᱣᱟ ᱢᱟᱫ ᱨᱮᱱᱟᱜ ᱥᱮᱱᱮᱨ᱾ ᱟᱨ ᱱᱚᱣᱟ ᱯᱮ ᱚᱲᱟᱜ ᱫᱟᱲᱮᱭᱟᱜᱼᱟ, ᱱᱚᱜᱼᱚᱭ ᱯᱮ ᱧᱮᱞ ᱫᱟᱲᱮᱭᱟᱜᱼᱟ ᱟᱞᱮ ᱚᱲᱟᱜ ᱫᱚ ᱱᱚᱝᱠᱟ ᱢᱮᱱᱟᱜᱼᱟ, ᱜᱚᱴᱟ ᱜᱮ ᱠᱷᱟᱯᱨᱟ ᱛᱮᱜᱮ, ᱠᱷᱟᱯᱨᱟ ᱚᱲᱟᱜ ᱠᱟᱱ ᱜᱮᱭᱟ᱾ ᱵᱟᱹᱧ ᱩᱫᱩᱜ ᱵᱟᱲᱟ ᱟᱠᱟᱫ ᱯᱮᱭᱟ, ᱛᱮᱦᱮᱧ ᱩᱫᱩᱜ ᱯᱮ ᱠᱟᱱᱟ᱾ ᱟᱨ ᱱᱚᱛᱮ ᱦᱚᱸ ᱚᱲᱟᱜ ᱢᱮᱱᱟᱜᱼᱟ, ᱛᱚ ᱫᱮᱞᱟ ᱵᱚᱱ ᱧᱮᱞ ᱞᱮᱜᱮ᱾ ᱟᱨ ᱱᱚᱜᱼᱚ ᱱᱤᱭᱟᱹ ᱠᱚ ᱥᱮᱱᱮᱨ, ᱱᱚᱣᱟ ᱠᱚ ᱵᱚᱫᱚᱞ ᱦᱩᱭᱩᱜ ᱠᱟᱱᱟ, ᱡᱟᱦᱟᱸᱴᱟᱜ ᱨᱟᱹᱯᱩᱫ ᱠᱟᱱᱟ ᱚᱱᱟ ᱠᱚ᱾ ᱟᱨ ᱫᱮᱞᱟ ᱟᱨᱦᱚᱸ ᱵᱚᱱ ᱧᱮᱞ ᱞᱮᱜᱮ᱾ ᱟᱪᱪᱷᱟ, ᱱᱚᱜᱼᱚᱭ ᱱᱚᱜᱼᱚᱭ ᱵᱷᱤᱛᱨᱤ ᱥᱮᱫ ᱠᱷᱚᱡ ᱱᱚᱜᱼᱚᱭ, ᱟᱫᱚ ᱫᱮᱞᱟ ᱟᱵᱚ ᱵᱚᱱ ᱵᱟᱲᱟᱭ ᱨᱮᱜᱮ ᱪᱮᱫ ᱠᱚ ᱢᱮᱛᱟᱜᱼᱟ᱾ ᱛᱚ ᱱᱚᱜᱼᱚ ᱱᱤᱭᱟᱹ ᱠᱚᱢᱟ ᱯᱮ ᱟᱯᱮ ᱯᱮ ᱵᱟᱲᱟᱭ ᱜᱮ, ᱥᱮᱱᱮᱨ, ᱡᱟᱦᱟᱸᱭ ᱠᱚ ᱵᱟᱯᱮ ᱵᱟᱲᱟᱭ ᱠᱷᱟᱡ, ᱱᱚᱣᱟ ᱠᱷᱟᱯᱨᱟ ᱚᱲᱟᱜ ᱥᱮ ᱠᱟᱴ ᱚᱲᱟᱜ ᱨᱮᱱᱟᱜ ᱫᱚ, ᱱᱚᱣᱟ ᱱᱚᱜᱼᱚ ᱱᱤᱭᱟᱹᱴᱟᱜ ᱡᱟᱦᱟᱸᱭ ᱠᱚ, ᱱᱚᱣᱟ ᱫᱚ ᱥᱮᱱᱮᱨ ᱠᱟᱱᱟ᱾ ᱟᱨ ᱱᱚᱜᱼᱚ ᱱᱤᱭᱟᱹ ᱱᱚᱣᱟ ᱰᱷᱟᱵᱟ ᱚᱲᱟᱜ ᱨᱮᱱᱟᱜ ᱤᱧ ᱞᱟᱹᱭ ᱟᱯᱮ ᱠᱟᱱᱟ᱾ ᱟᱨ ᱡᱟᱦᱟᱸ ᱦᱟᱱᱟ ᱠᱟᱸᱛ ᱠᱷᱚᱱ ᱱᱟᱣᱟ ᱠᱟᱸᱛ ᱡᱟᱦᱟᱸ ᱠᱚ, ᱚᱱᱟ ᱠᱟᱸᱛ ᱨᱮ ᱡᱟᱦᱟᱸ ᱵᱚᱞᱚ ᱢᱮᱱᱟᱜᱼᱟ, ᱚᱱᱟ ᱫᱚ ᱥᱟᱺᱜᱤ ᱠᱟᱱᱟ᱾ ᱛᱚ ᱱᱚᱰᱮ ᱟᱨ ᱥᱟᱺᱜᱤ ᱱᱚᱣᱟ, ᱚᱱᱟ ᱢᱤᱫᱴᱮᱱ ᱥᱟᱺᱜᱤ, ᱟᱨᱦᱚᱸ ᱱᱚᱜᱼᱚᱸᱰᱮ ᱢᱤᱫᱴᱮᱱ ᱥᱟᱺᱜᱤ ᱯᱮ ᱧᱮᱞ ᱫᱟᱲᱮᱭᱟᱜᱼᱟ᱾ ᱚᱱᱮ ᱱᱟᱣᱟ ᱠᱟᱸᱛ ᱠᱷᱚᱱ ᱦᱟᱱᱟ ᱠᱟᱸᱛ ᱡᱟᱦᱟᱸ ᱢᱮᱱᱟᱜᱼᱟ, ᱵᱷᱤᱲᱟᱹᱣ ᱢᱮᱱᱟᱜᱼᱟ, ᱥᱟᱺᱜᱤ᱾ ᱟᱨ ᱢᱤᱫᱴᱮᱱ ᱱᱚᱰᱮ ᱥᱟᱺᱜᱤ ᱢᱮᱱᱟᱜᱼᱟ, ᱱᱚᱰᱮ ᱥᱟᱺᱜᱤ ᱢᱮᱱᱟᱜᱼᱟ, ᱱᱚᱜᱼᱚᱭ ᱦᱟᱱᱟ ᱱᱟᱣᱟ ᱠᱟᱸᱛ ᱠᱷᱚᱱ ᱦᱟᱱᱟ ᱠᱟᱸᱛ ᱦᱟᱹᱵᱤᱡ᱾ ᱟᱨ ᱚᱱᱟ ᱥᱟᱺᱜᱤ ᱪᱮᱛᱟᱱ ᱨᱮ ᱡᱟᱦᱟᱸ ᱞᱟᱫᱮ ᱢᱮᱱᱟᱜᱼᱟ, ᱱᱚᱜᱼᱚ ᱱᱤᱭᱟᱹᱴᱟᱜ, ᱱᱚᱣᱟᱴᱟᱜ, ᱱᱚᱣᱟ ᱡᱟᱦᱟᱸ ᱞᱟᱫᱮ ᱢᱮᱱᱟᱜᱼᱟ ᱥᱟᱺᱜᱤ ᱪᱮᱛᱟᱱ ᱨᱮ, ᱚᱱᱟ ᱫᱚ ᱦᱟᱸᱜ ᱯᱟᱹᱲ ᱠᱚ ᱢᱮᱛᱟᱜᱼᱟ᱾ ᱟᱨ ᱚᱱᱟ ᱯᱟᱹᱲ ᱪᱮᱛᱟᱱ ᱨᱮᱜᱮ ᱦᱟᱸᱜ ᱚᱱᱟ ᱥᱮᱱᱮᱨ ᱠᱚ ᱞᱟᱫᱮ ᱠᱟᱫᱟ᱾ ᱱᱚᱛᱮ ᱫᱚ ᱠᱟᱸᱛ ᱨᱮ ᱟᱨ ᱱᱚᱛᱮ ᱫᱚ ᱚᱱᱟ ᱯᱟᱹᱲ ᱨᱮ᱾ ᱛᱚ ᱱᱚᱣᱟ ᱠᱚᱴᱷᱟ ᱨᱮ ᱫᱮᱡ ᱠᱟᱛᱮ ᱟᱨᱦᱚᱸ ᱵᱚᱱ ᱧᱮᱞᱟ ᱵᱷᱤᱛᱨᱤ ᱚᱲᱟᱜ ᱨᱮ ᱪᱮᱫ ᱠᱚ ᱞᱟᱜᱟᱣ ᱠᱟᱱᱟ, ᱪᱮᱫ ᱠᱚ ᱞᱟᱜᱟᱣ ᱛᱟᱦᱮᱱᱟ, ᱚᱱᱟ ᱠᱚ ᱦᱟᱱᱮ ᱱᱟᱯᱮ ᱧᱮᱞ ᱧᱟᱢᱟ᱾ ᱚᱱᱟ ᱠᱚ ᱠᱟᱴ ᱫᱚ ᱪᱮᱫ ᱠᱚ ᱢᱮᱛᱟᱜᱼᱟ, ᱞᱟᱦᱟ ᱨᱮᱢᱟ ᱵᱟᱹᱧ ᱩᱫᱩᱜ ᱟᱫ ᱯᱮᱭᱟ ᱵᱮᱱᱟᱣ ᱥᱚᱢᱚᱭ ᱢᱟ᱾ ᱠᱚᱴᱷᱟ ᱨᱮᱫᱚ ᱵᱚᱱ ᱫᱮᱡᱚᱜᱼᱟ᱾ ᱱᱚᱜᱼᱚᱭ ᱱᱚᱣᱟ ᱜᱮ ᱦᱟᱸᱜ ᱡᱩᱛ ᱦᱩᱭᱩᱜ ᱠᱟᱱᱟ᱾ ᱱᱚᱰᱮ ᱞᱟᱫᱮ ᱦᱩᱭᱩᱜᱼᱟ ᱦᱟᱸᱜ, ᱵᱟᱛᱟ ᱠᱚ ᱯᱷᱮᱨᱟᱣ ᱦᱩᱭᱩᱜ ᱠᱟᱱᱟ᱾ ᱡᱟᱦᱟᱸ ᱵᱟᱛᱟ, ᱡᱟᱦᱟᱸ ᱤᱭᱟᱹ ᱠᱟᱱ ᱛᱟᱦᱮᱱᱟ, ᱢᱟᱨᱮ ᱠᱟᱱ ᱛᱟᱦᱮᱱᱟ, ᱡᱮᱢᱚᱱ ᱦᱟᱱᱮ ᱵᱷᱤᱛᱨᱤ ᱚᱲᱟᱜ ᱨᱮᱱᱟᱜ, ᱚᱱᱟ ᱱᱟᱣᱟ ᱵᱟᱛᱟ ᱞᱟᱜᱟᱣ ᱦᱩᱭᱱᱟ, ᱢᱟᱨᱮ ᱵᱟᱛᱟ ᱯᱷᱮᱨᱟᱣ ᱠᱟᱛᱮ᱾ ᱚᱱᱟ ᱯᱮ ᱧᱮᱞ ᱫᱟᱲᱮᱭᱟᱜᱼᱟ᱾ ᱧᱮᱞ ᱯᱮ, ᱱᱟᱣᱟ ᱵᱟᱛᱟ ᱞᱟᱜᱟᱣ ᱦᱩᱭᱱᱟ᱾ ᱱᱚᱜᱼᱚᱭ ᱵᱷᱤᱛᱨᱤ ᱚᱲᱟᱜ ᱫᱚ᱾ ᱫᱮᱞᱟ ᱵᱚᱱ ᱧᱮᱞᱟ, ᱦᱟᱯᱮᱧ ᱪᱟᱹᱭᱱᱤᱧ ᱟᱹᱜᱩ ᱞᱮᱜᱮ ᱟᱨ ᱚᱸᱰᱮᱧ ᱫᱮᱡ ᱞᱮᱱ ᱜᱮ ᱟᱨᱤᱧ ᱞᱟᱹᱭ ᱟᱯᱮ ᱨᱮᱜᱮ᱾ ᱛᱚ ᱫᱮᱞᱟ ᱵᱚᱱ ᱫᱮᱡ ᱞᱮᱱ ᱜᱮ᱾ ᱱᱚᱣᱟ ᱜᱮ ᱟᱵᱚ ᱦᱟᱥᱟ ᱚᱲᱟᱜ ᱨᱮᱱᱟᱜ ᱫᱚ, ᱦᱟᱥᱟ ᱠᱷᱟᱯᱨᱟ ᱚᱲᱟᱜ ᱨᱮᱱᱟᱜ ᱫᱚ ᱱᱚᱣᱟ ᱜᱮ ᱫᱩ ᱛᱟᱞᱞᱟ, ᱱᱚᱣᱟ ᱫᱚ ᱢᱤᱫ ᱛᱟᱞᱞᱟ ᱦᱩᱭᱱᱟ, ᱱᱚᱣᱟ ᱫᱩ ᱛᱟᱞᱞᱟ᱾ ᱛᱚ ᱫᱩ ᱛᱟᱞᱞᱟ ᱨᱮ ᱫᱮᱞᱟ ᱵᱚᱱ ᱫᱮᱡ ᱞᱮᱱ ᱜᱮ᱾ ᱱᱚᱣᱟ ᱪᱟᱹᱭᱱᱤ, ᱱᱚᱣᱟ ᱫᱚ ᱥᱤᱲᱤ ᱠᱟᱱᱟ᱾ ᱛᱚ ᱫᱩ ᱛᱟᱞᱞᱟ ᱨᱮ ᱫᱮᱡ ᱠᱟᱛᱮ ᱤᱧ ᱩᱫᱩᱜ ᱟᱯᱮ ᱠᱟᱱᱟ᱾ ᱱᱚᱜᱼᱚᱭ, ᱱᱚᱜᱼᱚᱭ ᱱᱚᱰᱮ ᱠᱷᱚᱱ ᱟᱞᱮᱭᱟᱜ ᱨᱟᱪᱟ ᱫᱚ ᱱᱚᱜᱼᱚ ᱱᱚᱝᱠᱟ ᱧᱮᱞᱚᱜᱼᱟ᱾ ᱱᱚᱣᱟ ᱯᱮ ᱧᱮᱞ ᱫᱟᱲᱮᱭᱟᱜᱼᱟ᱾ ᱦᱟᱱᱮ ᱦᱟᱱᱛᱮ ᱫᱚ ᱦᱚᱯᱚᱱ ᱵᱟ ᱛᱟᱠᱚᱣᱟᱜ ᱠᱟᱱᱟ, ᱟᱨ ᱱᱚᱛᱮ ᱫᱚ ᱟᱞᱮᱭᱟᱜ ᱠᱟᱱᱟ᱾ ᱚᱱᱠᱟ ᱚᱲᱟᱜ ᱛᱟᱞᱮ, ᱨᱮᱸᱜᱮᱡ ᱜᱮᱭᱟᱞᱮ ᱟᱞᱮ ᱫᱚ, ᱦᱟᱥᱟ ᱚᱲᱟᱜ ᱛᱟᱞᱮ᱾ ᱟᱨ ᱱᱚᱣᱟ ᱫᱚ ᱠᱚᱴᱷᱟ ᱠᱟᱱᱟ, ᱫᱮᱞᱟᱧ ᱩᱫᱩᱜ ᱟᱯᱮ ᱠᱟᱱᱟ, ᱛᱷᱚᱲᱟ ᱞᱟᱭᱤᱴ ᱡᱩᱞ ᱦᱩᱭᱩᱜᱼᱟ, ᱱᱟᱥᱮᱱᱟᱜ ᱵᱟᱝ ᱡᱩᱞᱩᱜ ᱠᱟᱱᱟ᱾ ᱱᱚᱜᱼᱚ ᱱᱚᱝᱠᱟ᱾ ᱟᱪᱪᱷᱟ, ᱡᱩᱞᱩᱜ ᱜᱮᱭᱟ ᱯᱟᱞᱮ᱾ ᱦᱮᱸ, ᱱᱚᱣᱟ ᱫᱚ ᱠᱚᱴᱷᱟ ᱚᱲᱟᱜ, ᱱᱚᱣᱟ ᱫᱚ ᱠᱚᱴᱷᱟ ᱠᱟᱱᱟ᱾ ᱱᱚᱣᱟ ᱯᱮ ᱧᱮᱞ ᱫᱟᱲᱮᱭᱟᱜᱼᱟ᱾ ᱱᱚᱣᱟ ᱠᱚ ᱥᱟᱱᱟᱢ ᱵᱚᱫᱚᱞ ᱠᱮᱜᱼᱟᱹᱧ᱾ ᱱᱚᱣᱟ ᱵᱟᱛᱟ ᱠᱚ ᱵᱚᱫᱚᱞ ᱦᱩᱭᱱᱟ, ᱱᱚᱣᱟ ᱯᱮ ᱧᱮᱞ ᱫᱟᱲᱮᱭᱟᱜᱼᱟ᱾ ᱢᱟᱱᱮ, ᱛᱚ ᱟᱹᱰᱤ ᱠᱚᱢ ᱡᱟᱱᱠᱟᱨᱤ ᱛᱟᱦᱮᱸ ᱠᱟᱱᱟ᱾ ᱞᱟᱦᱟ ᱛᱮᱫᱚ ᱱᱚᱝᱠᱟ ᱤᱧ ᱵᱩᱡᱷᱟᱹᱣᱮᱫ ᱛᱟᱦᱮᱱᱟ ᱡᱮ ᱦᱟᱥᱟ ᱚᱲᱟᱜ ᱟᱨ ᱠᱷᱟᱯᱨᱟ ᱚᱲᱟᱜ, ᱱᱚᱣᱟ ᱠᱚᱨᱮᱫᱚ ᱢᱟᱱᱮ ᱩᱱᱟᱹᱜ ᱯᱷᱟᱭᱫᱟ ᱵᱟᱹᱱᱩᱜᱼᱟ, ᱥᱮ ᱢᱟᱱᱮ ᱱᱚᱣᱟ ᱫᱚ ᱵᱮᱠᱟᱨ ᱜᱮᱭᱟ, ᱠᱷᱚᱨᱪᱟ ᱵᱟᱹᱱᱩᱜᱼᱟ, ᱚᱱᱠᱟᱧ ᱦᱩᱫᱤᱥᱮᱫ ᱛᱟᱦᱮᱸᱫ᱾ ᱢᱮᱱᱠᱷᱟᱱ ᱡᱚᱠᱷᱚᱱ ᱤᱧ ᱡᱩᱛ ᱦᱚᱪᱚ ᱠᱮᱫᱟ, ᱛᱚᱠᱷᱚᱱᱤᱧ ᱵᱩᱡᱷᱟᱹᱣᱮᱫᱼᱟ ᱡᱮ ᱱᱚᱣᱟ ᱨᱮ ᱛᱤᱱᱟᱹᱜ ᱠᱷᱚᱨᱪᱟ ᱢᱮᱱᱟᱜᱼᱟ᱾ ᱱᱚᱣᱟ ᱧᱮᱞ ᱯᱮ, ᱱᱚᱛᱮ ᱫᱚ ᱱᱚᱣᱟ ᱠᱷᱤᱲᱠᱤ ᱠᱟᱱᱟ, ᱱᱚᱜᱼᱚᱭ ᱱᱚᱣᱟ ᱠᱚᱴᱷᱟ ᱠᱟᱱᱟ᱾ ᱦᱟᱱᱮ ᱯᱮ ᱧᱮᱞ ᱫᱟᱲᱮᱭᱟᱜ ᱚᱠᱟ ᱞᱮᱠᱟ ᱧᱮᱞᱚᱜ ᱠᱟᱱᱟ, ᱦᱟᱸᱰᱮ ᱫᱚ ᱫᱩᱣᱟᱹᱨ ᱠᱟᱱᱟ, ᱠᱚᱴᱷᱟ ᱫᱩᱣᱟᱹᱨ᱾ ᱛᱚ ᱱᱚᱣᱟ ᱨᱮ ᱟᱹᱰᱤ ᱟᱭᱢᱟ ᱦᱚᱲ ᱵᱟᱯᱮ ᱵᱟᱲᱟᱭ ᱛᱟᱵᱚᱱᱟ ᱪᱮᱫ ᱠᱚᱠᱚ ᱢᱮᱛᱟᱜᱼᱟ᱾ ᱛᱚ ᱱᱚᱣᱟ ᱡᱟᱦᱟᱸ ᱠᱚᱴᱷᱟ, ᱱᱚᱛᱮ ᱫᱚ ᱞᱟᱛᱟᱨ ᱥᱮᱫ ᱢᱮᱱᱟᱜᱼᱟ, ᱞᱟᱛᱟᱨ ᱢᱮᱱᱟᱜᱼᱟ, ᱞᱟᱛᱟᱨ ᱨᱮ ᱚᱲᱟᱜ ᱢᱮᱱᱟᱜᱼᱟ, ᱞᱟᱛᱟᱨ ᱨᱮ ᱚᱲᱟᱜ ᱢᱮᱱᱟᱜᱼᱟ᱾ ᱟᱨ ᱚᱸᱰᱮ ᱜᱮ ᱱᱚᱝᱠᱟᱛᱮ ᱡᱟᱦᱟᱸ ᱠᱚᱴᱷᱟ ᱨᱮ ᱡᱟᱦᱟᱸ ᱠᱚ ᱞᱟᱫᱮ ᱠᱟᱫᱟ ᱚᱠᱟ ᱪᱮᱛᱟᱱ ᱨᱮ, ᱱᱚᱜᱼᱚ ᱱᱤᱭᱟᱹ ᱡᱟᱦᱟᱸ ᱯᱮ ᱧᱮᱞ ᱫᱟᱲᱮᱭᱟᱜᱼᱟ, ᱱᱚᱣᱟ ᱫᱚᱠᱚ ᱢᱮᱛᱟᱜᱼᱟ ᱢᱩᱨᱤ ᱠᱷᱩᱱᱴᱤ᱾ ᱱᱚᱣᱟ ᱢᱩᱨᱤ ᱠᱷᱩᱱᱴᱤ᱾ ᱛᱚ ᱢᱩᱨᱤ ᱠᱷᱩᱱᱴᱤ ᱡᱟᱦᱟᱸᱴᱟᱜ ᱨᱮ ᱞᱟᱫᱮ ᱢᱮᱱᱟᱜᱼᱟ, ᱚᱱᱟ ᱦᱚᱸᱧ ᱞᱟᱹᱭ ᱟᱯᱮᱭᱟ ᱱᱤᱛᱚᱜ, ᱱᱚᱰᱮ ᱠᱷᱚᱱ ᱟᱬᱜᱚ ᱠᱟᱛᱮ, ᱯᱷᱮᱰ ᱠᱟᱛᱮ᱾ ᱛᱚ ᱱᱚᱣᱟ ᱫᱚ ᱢᱩᱨᱤ ᱠᱷᱩᱱᱴᱤ ᱠᱚ ᱢᱮᱛᱟᱜᱼᱟ᱾ ᱟᱨ ᱱᱚᱜᱼᱚ ᱱᱤᱭᱟᱹ ᱡᱟᱦᱟᱸ ᱡᱷᱟᱹᱞ ᱛᱮ ᱡᱟᱦᱟᱸ ᱯᱮ ᱧᱮᱞ ᱮᱫᱟ, ᱢᱩᱨᱤ ᱠᱷᱩᱱᱴᱤ ᱨᱮ ᱡᱟᱦᱟᱸ ᱞᱟᱫᱮ ᱢᱮᱱᱟᱜᱼᱟ ᱮᱠᱫᱚᱢ ᱦᱟᱸᱰᱮ ᱫᱷᱟᱹᱵᱤᱡ, ᱚᱱᱟ ᱫᱚ ᱢᱩᱫᱷᱟᱹᱱ ᱠᱚ ᱢᱮᱛᱟᱜᱼᱟ᱾ ᱡᱟᱦᱟᱸᱭ ᱠᱚᱯᱮ ᱵᱟᱯᱮ ᱵᱟᱲᱟᱭ ᱠᱷᱟᱡ ᱪᱮᱫ ᱠᱟᱛᱟ ᱵᱚᱱ ᱯᱮ, ᱚᱱᱟ ᱫᱚ ᱡᱷᱟᱹᱞ ᱡᱷᱟᱹᱞ ᱞᱟᱜᱟᱜᱼᱟ᱾ ᱱᱚᱣᱟ ᱵᱟᱨᱭᱟ ᱢᱩᱫᱷᱟᱹᱱ ᱛᱮ ᱦᱟᱸᱰᱮ ᱫᱷᱟᱹᱵᱤᱡ ᱠᱩᱞᱟᱹᱣ ᱠᱟᱱᱟ᱾ ᱟᱨ ᱱᱚᱣᱟ ᱫᱚ ᱪᱟᱛᱚᱢ ᱚᱲᱟᱜ ᱠᱚ ᱢᱮᱛᱟᱜᱼᱟ᱾ ᱱᱚᱣᱟ ᱫᱚ ᱡᱟᱦᱟᱸ ᱤᱧ ᱩᱫᱩᱜ ᱟᱯᱮ ᱠᱟᱱᱟ, ᱱᱚᱣᱟ ᱫᱚ ᱪᱟᱛᱚᱢ ᱚᱲᱟᱜ᱾ ᱟᱨ ᱪᱟᱛᱚᱢ ᱚᱲᱟᱜ ᱨᱮᱫᱚ ᱱᱚᱜᱼᱚ ᱱᱤᱭᱟᱹ ᱠᱤᱲᱤ ᱞᱟᱜᱟᱜ ᱛᱟᱦᱮᱱᱟ, ᱠᱤᱲᱤ᱾ ᱱᱚᱰᱮ ᱠᱷᱚᱱ ᱡᱟᱦᱟᱸ ᱠᱚᱱᱟ ᱥᱮᱫ ᱪᱟᱞᱟᱣ ᱠᱟᱱᱟ, ᱚᱱᱟ ᱫᱚ ᱡᱷᱟᱹᱞ ᱠᱟᱴ ᱜᱮ ᱫᱚᱨᱠᱟᱨᱚᱜ ᱠᱟᱱᱟ᱾ ᱱᱚᱜᱼᱚ ᱱᱚᱰᱮ ᱠᱷᱚᱱ, ᱱᱚᱜᱼᱚ ᱱᱤᱭᱟᱹ ᱱᱚᱣᱟ ᱠᱟᱴ, ᱱᱚᱣᱟ ᱠᱟᱴ, ᱱᱚᱣᱟ ᱫᱚ ᱦᱟᱱᱮ ᱠᱚᱱᱟ ᱨᱮ ᱪᱟᱞᱟᱣ ᱠᱟᱱᱟ, ᱟᱹᱰᱤ ᱡᱷᱟᱹᱞ ᱜᱮᱭᱟ ᱱᱚᱣᱟ ᱫᱚ᱾ ᱱᱚᱣᱟ ᱫᱚ ᱡᱷᱟᱹᱞ ᱜᱮᱭᱟ᱾ ᱱᱚᱣᱟ ᱠᱚᱱᱟ ᱨᱮᱱᱟᱜ ᱡᱟᱦᱟᱸ ᱠᱟᱴ ᱠᱟᱱᱟ, ᱚᱱᱟ ᱫᱚ ᱡᱷᱟᱹᱞ ᱜᱮ ᱛᱟᱦᱮᱱᱟ᱾ ᱱᱚᱣᱟ ᱫᱚ ᱦᱟᱸᱜ ᱠᱚ ᱢᱮᱛᱟᱜᱼᱟ, ᱱᱚᱣᱟ ᱫᱚᱠᱚ ᱢᱮᱛᱟᱜᱼᱟ, ᱦᱤᱲᱤᱧ ᱠᱮᱜ ᱟᱹᱧ ᱦᱟᱸᱜ ᱪᱮᱫ ᱠᱚ ᱢᱮᱛᱟᱜᱼᱟ᱾ ᱟᱨ ᱚᱱᱮ ᱚᱱᱟ ᱛᱚ ᱯᱩᱱᱭᱟ ᱱᱚᱰᱮ ᱦᱟᱸᱜ ᱞᱟᱜᱟᱜ ᱛᱟᱦᱮᱱᱟ᱾ ᱠᱚᱞᱠᱟᱬ ᱱᱚᱣᱟ ᱫᱚᱠᱚ ᱢᱮᱛᱟᱜᱼᱟ᱾ ᱦᱮᱸ, ᱫᱤᱥᱟᱹ ᱠᱤᱫᱟᱹᱧ, ᱚᱱᱟ ᱫᱚ ᱠᱚᱞᱠᱟᱬ ᱠᱚ ᱢᱮᱛᱟᱜᱼᱟ᱾ ᱠᱚᱞᱠᱟᱬ ᱫᱚ ᱯᱩᱱᱭᱟ ᱞᱟᱜᱟᱜᱼᱟ ᱢᱤᱫᱴᱮᱱ ᱪᱟᱛᱚᱢ ᱚᱲᱟᱜ ᱨᱮ, ᱯᱩᱱᱭᱟ ᱞᱟᱜᱟᱜᱼᱟ ᱠᱚᱱᱟ ᱠᱚᱱᱟ ᱨᱮ᱾ ᱟᱨ ᱱᱚᱣᱟ ᱨᱮ ᱡᱟᱦᱟᱸᱭ ᱱᱚᱜᱼᱚ ᱱᱤᱭᱟᱹ ᱠᱚ ᱞᱟᱜᱟᱣᱟ, ᱱᱚᱣᱟ ᱡᱟᱦᱟᱸ ᱠᱚ ᱞᱟᱜᱟᱣᱟ, ᱱᱚᱣᱟ ᱫᱚ ᱦᱟᱸᱜ ᱤᱧ ᱦᱤᱲᱤᱧ ᱠᱮᱜᱼᱟ ᱱᱚᱣᱟ ᱪᱮᱫ ᱠᱚ ᱢᱮᱛᱟᱜᱼᱟ᱾ ᱱᱚᱣᱟ ᱨᱮᱱᱟᱜ ᱦᱚᱸ ᱧᱩᱛᱩᱢ ᱢᱮᱱᱟᱜᱼᱟ, ᱱᱚᱣᱟ ᱨᱮᱱᱟᱜ ᱦᱚᱸ ᱯᱮᱞᱟ ᱠᱚ ᱢᱮᱛᱟᱜᱼᱟ᱾ ᱱᱚᱣᱟ ᱫᱚ ᱯᱮᱞᱟ ᱫᱚ, ᱱᱚᱣᱟ ᱫᱚ ᱱᱚᱣᱟ ᱨᱮᱱᱟᱜ ᱥᱟᱦᱟᱨᱟ ᱠᱟᱱᱟ ᱡᱮ ᱦᱟᱱᱛᱮ ᱵᱟᱭ ᱜᱷᱟᱥᱠᱟᱣ ᱦᱚᱪᱚᱣᱟᱜᱼᱟ ᱥᱮ ᱦᱟᱱᱛᱮ ᱵᱟᱭ ᱧᱩᱨᱩ ᱦᱚᱪᱚᱣᱟᱜᱼᱟ, ᱥᱮᱱᱮᱨ ᱵᱟᱭ ᱧᱩᱨᱩ ᱦᱚᱪᱚᱣᱟᱜᱼᱟ᱾ ᱟᱨ ᱵᱟᱫ ᱵᱟᱹᱠᱤ ᱫᱚ ᱱᱚᱣᱟ ᱫᱚ ᱡᱟᱦᱟᱸ ᱢᱩᱫᱷᱟᱹᱱ ᱨᱮ ᱡᱟᱦᱟᱸᱭ ᱠᱚ ᱴᱟᱨᱦᱟᱣ ᱦᱚᱪᱚ ᱠᱟᱫᱟ, ᱡᱟᱦᱟᱸ ᱱᱚᱣᱟ ᱠᱚᱯᱮ ᱧᱮᱞ ᱮᱫᱟ ᱱᱟᱛᱮ ᱠᱟᱸᱛ ᱥᱮᱫ ᱡᱟᱦᱟᱸ ᱪᱟᱞᱟᱣ ᱠᱟᱱᱟ, ᱱᱚᱣᱟ ᱫᱚ ᱥᱮᱱᱮᱨ ᱠᱚ ᱢᱮᱛᱟᱜᱼᱟ᱾ ᱛᱚ ᱵᱩᱡᱷᱟᱹᱣ ᱠᱮᱜᱼᱟ ᱛᱟᱵᱚᱱ ᱯᱮ᱾ ᱛᱚ ᱱᱚᱣᱟ ᱨᱮᱯᱮ ᱧᱮᱞ ᱫᱟᱲᱮᱭᱟᱜᱼᱟ ᱛᱤᱱᱟᱹᱜ ᱫᱟᱢ ᱫᱟᱢ ᱨᱮᱱᱟᱜ ᱥᱮᱱᱮᱨ ᱞᱟᱜᱟᱣ ᱠᱟᱱᱟ᱾ ᱱᱚᱣᱟ ᱨᱮᱱᱟᱜ ᱤᱧ ᱵᱩᱡᱷᱟᱹᱣᱮᱫᱼᱟ, ᱱᱚᱣᱟ ᱡᱟᱹᱱᱤᱡ ᱵᱟᱝ ᱨᱮᱦᱚᱸ 50,000 ᱨᱮᱱᱟᱜ ᱠᱷᱚᱱ ᱡᱟᱹᱥᱛᱤ ᱨᱮᱱᱟᱜ ᱜᱮ ᱱᱚᱣᱟ ᱠᱚ ᱠᱟᱴ ᱛᱮᱜᱮ ᱢᱮᱱᱟᱜᱼᱟ, 50,000 ᱠᱷᱚᱱ ᱡᱟᱹᱥᱛᱤ᱾ ᱪᱚ 1 ᱞᱟᱠᱷ ᱦᱚᱸᱭ ᱛᱤᱭᱟᱹᱜ ᱫᱟᱲᱮᱭᱟᱜᱼᱟ ᱦᱟᱸᱰᱮ ᱰᱷᱟᱵᱟ ᱞᱟᱹᱭᱛᱮ, ᱩᱱᱟᱹᱜ ᱨᱮᱱᱟᱜ ᱠᱟᱴ ᱢᱮᱱᱟᱜᱼᱟ᱾ ᱛᱚ ᱱᱚᱜᱼᱚ ᱱᱚᱝᱠᱟ ᱵᱚᱫᱚᱞ ᱦᱩᱭᱱᱟ, ᱱᱚᱣᱟ ᱱᱟᱣᱟ ᱵᱟᱛᱟ ᱞᱟᱜᱟᱣ ᱦᱩᱭᱱᱟ᱾ ᱟᱨ ᱢᱤᱫᱴᱮᱱ ᱟᱨ ᱢᱤᱫᱴᱮᱱ ᱤᱧ ᱞᱟᱹᱭ ᱟᱯᱮᱭᱟ, ᱱᱚᱣᱟᱧ ᱞᱟᱹᱭ ᱟᱯᱮᱭᱟ ᱢᱤᱫᱴᱮᱱ ᱫᱚ, ᱡᱩᱫᱤ ᱟᱯᱮ ᱯᱮ ᱚᱲᱟᱜᱟ ᱟᱨ ᱡᱩᱫᱤ ᱵᱟᱛᱟ ᱡᱩᱫᱤ ᱯᱮ ᱵᱚᱫᱚᱞᱟ, ᱛᱚ ᱟᱯᱮ ᱯᱟᱲᱟᱜ ᱠᱟᱛᱮ, ᱠᱚᱢ ᱥᱮ ᱠᱚᱢ ᱥᱚᱯᱛᱟ ᱫᱤᱱ ᱢᱟᱫ ᱯᱟᱲᱟᱜ ᱠᱟᱛᱮ ᱚᱸᱰᱮ ᱪᱟᱰᱚ ᱠᱟᱜ ᱯᱮ᱾ ᱪᱟᱰᱚ ᱞᱮᱠᱷᱟᱡ ᱯᱮ, ᱚᱱᱟ ᱵᱟᱠᱚ ᱡᱚᱢ ᱦᱚᱫᱟ, ᱦᱩᱛᱤ ᱵᱟᱠᱚ ᱡᱚᱢ ᱦᱚᱫᱟ᱾ ᱟᱨ ᱠᱷᱟᱡ ᱟᱹᱰᱤ ᱡᱚᱞᱫᱤ ᱦᱩᱛᱤ ᱠᱚ ᱡᱚᱢ ᱛᱟᱦᱮᱸᱫ᱾ ᱤᱧ ᱫᱚ ᱯᱟᱲᱟᱜ ᱠᱮᱜ ᱟᱹᱧ, ᱯᱟᱲᱟᱜ ᱠᱟᱛᱮ ᱢᱤᱫ ᱦᱟᱯᱛᱟ ᱜᱟᱱ ᱜᱟᱹᱰᱭᱟᱹ ᱨᱮᱧ ᱪᱟᱰᱚ ᱟᱠᱟᱫ ᱛᱟᱦᱮᱸᱫ ᱫᱟᱜ ᱨᱮ, ᱢᱤᱫ ᱦᱟᱯᱛᱟ ᱠᱷᱚᱱ ᱵᱟᱹᱲᱛᱤ, 10 ᱫᱤᱱ ᱜᱟᱱ᱾ ᱚᱱᱟ ᱛᱟᱭᱚᱢ ᱨᱟᱠᱟᱵ ᱟᱹᱜᱩ ᱠᱟᱛᱮ ᱱᱚᱰᱮ ᱱᱚᱣᱟ ᱵᱟᱛᱟ ᱫᱟᱞ ᱦᱩᱭᱮᱱᱟ᱾ ᱛᱚ ᱱᱚᱜᱼᱚ ᱱᱚᱝᱠᱟ ᱵᱚᱫᱚᱞ ᱦᱩᱭᱩᱜ ᱠᱟᱱᱟ᱾ ᱛᱚ ᱚᱱᱟ ᱤᱭᱟᱹᱛᱮ ᱵᱷᱤᱰᱤᱭᱳ ᱵᱟᱝ ᱦᱩᱭ ᱫᱟᱲᱮᱭᱟᱜ ᱠᱟᱱᱟ, ᱢᱮᱱᱠᱷᱟᱱ ᱤᱧ ᱛᱤᱦᱤᱧ ᱦᱩᱫᱤᱥ ᱠᱮᱜᱼᱟ ᱡᱮ ᱱᱚᱝᱠᱟ ᱡᱩᱫᱤ ᱱᱚᱣᱟ ᱜᱮ, ᱱᱚᱝᱠᱟ ᱜᱮ ᱵᱞᱚᱜ ᱞᱮᱠᱟ ᱵᱷᱤᱰᱤᱭᱳ ᱡᱩᱫᱤᱧ ᱵᱮᱱᱟᱣ ᱞᱮᱠᱷᱟᱡ ᱟᱯᱮ ᱩᱥᱠᱩᱨ ᱞᱟᱹᱜᱤᱫ ᱥᱮ ᱩᱫᱽᱜᱟᱹᱣ ᱞᱟᱹᱜᱤᱫ, ᱢᱳᱴᱤᱵᱷᱮᱥᱚᱱ ᱮᱢᱟ ᱯᱮ ᱞᱟᱹᱜᱤᱫ ᱡᱮ ᱱᱚᱝᱠᱟ, ᱢᱟᱱᱮ ᱡᱟᱦᱟᱸ ᱠᱷᱟᱯᱨᱟ ᱚᱲᱟᱜ ᱠᱟᱱᱟ ᱚᱱᱟ ᱦᱚᱸ ᱵᱟᱝ ᱠᱚᱢᱟ᱾ ᱟᱨ ᱢᱤᱫᱴᱮᱱ ᱠᱷᱟᱯᱨᱟ ᱚᱲᱟᱜ ᱨᱮᱱᱟᱜ ᱱᱚᱣᱟ ᱤᱧ ᱜᱩᱱᱤᱧ ᱵᱩᱡᱷᱟᱹᱣ ᱠᱮᱜᱼᱟ ᱠᱷᱟᱯᱨᱟ ᱚᱲᱟᱜ ᱨᱮᱱᱟᱜ, ᱡᱮ ᱦᱮᱸ, ᱦᱚᱲ ᱠᱚ ᱢᱮᱱ ᱜᱮᱭᱟ, ᱦᱚᱲ ᱠᱚ ᱢᱮᱱᱟ ᱡᱮ ᱠᱷᱟᱯᱨᱟ ᱚᱲᱟᱜ ᱫᱚ ᱱᱚᱣᱟ ᱫᱚ ᱵᱮᱠᱟᱨ ᱜᱮᱭᱟ, ᱦᱮᱸ, ᱧᱮᱞ ᱨᱮᱦᱚᱸ ᱩᱱᱟᱹᱜ ᱢᱚᱡᱽ ᱵᱟᱝ ᱧᱮᱞᱚᱜᱼᱟ, ᱦᱚᱲ ᱵᱟᱠᱚ ᱠᱩᱥᱤᱭᱟᱜᱼᱟ᱾ ᱢᱮᱱᱠᱷᱟᱱ ᱠᱷᱟᱯᱨᱟ ᱚᱲᱟᱜ ᱨᱮᱱᱟᱜ ᱟᱹᱰᱤ ᱢᱟᱹᱱ ᱢᱮᱱᱟᱜᱼᱟ᱾ ᱢᱟᱹᱱ ᱫᱚ ᱱᱚᱣᱟ ᱢᱮᱱᱟᱜᱼᱟ ᱡᱮ ᱱᱚᱣᱟ ᱠᱷᱟᱯᱨᱟ ᱚᱲᱟᱜ ᱨᱮ ᱡᱩᱫᱤᱢ ᱜᱤᱛᱤᱡ ᱠᱚᱜᱼᱟ, ᱜᱤᱛᱤᱡ ᱞᱮᱱᱠᱷᱟᱱ ᱟᱢ, ᱪᱮᱫ ᱤᱧ ᱢᱮᱱᱟ, ᱨᱮᱭᱟᱲ ᱦᱚᱸ ᱡᱟᱹᱥᱛᱤ ᱵᱟᱝ ᱨᱮᱭᱟᱲᱟ᱾ ᱡᱩᱫᱤ ᱠᱚᱴᱷᱟ ᱱᱚᱝᱠᱟ ᱡᱟᱦᱟᱸᱭ ᱠᱚᱴᱷᱟ ᱞᱮ ᱵᱮᱱᱟᱣ ᱠᱟᱜ, ᱱᱚᱣᱟ ᱫᱚ ᱠᱚᱴᱷᱟ ᱪᱮᱛᱟᱱ ᱨᱮ ᱤᱧ ᱫᱚ ᱢᱤᱱᱟᱹᱧᱟ᱾ ᱛᱚ ᱡᱩᱫᱤ ᱟᱢ, ᱢᱟᱱᱮ ᱨᱮᱭᱟᱲ ᱫᱤᱱ ᱦᱚᱸ ᱵᱟᱝ ᱨᱮᱭᱟᱲᱟ, ᱠᱚᱴᱷᱟ ᱞᱟᱛᱟᱨ ᱨᱮᱢ ᱜᱤᱛᱤᱡ ᱠᱚᱜ ᱠᱷᱟᱱ, ᱪᱮᱛᱟᱱ ᱨᱮ ᱠᱷᱟᱯᱨᱟ ᱛᱟᱦᱮᱱ ᱠᱷᱟᱱ, ᱟᱨ ᱜᱚᱨᱚᱢ ᱫᱤᱱ ᱦᱚᱸ ᱵᱟᱝ ᱜᱚᱨᱚᱢᱟ᱾ ᱯᱟᱝᱠᱷᱟ ᱨᱮᱱᱟᱜ ᱫᱚᱨᱠᱟᱨ ᱵᱟᱝ ᱦᱩᱭᱩᱜ ᱛᱟᱦᱮᱱᱟ᱾ ᱤᱧ ᱜᱤᱛᱤᱡ ᱛᱟᱦᱮᱱᱟ, ᱯᱟᱝᱠᱷᱟ ᱨᱮᱱᱟᱜ ᱫᱚᱨᱠᱟᱨ ᱵᱟᱝ ᱦᱩᱭᱩᱜ ᱛᱟᱦᱮᱱᱟ, ᱮᱠᱫᱚᱢ ᱨᱮᱭᱟᱲ ᱜᱮ ᱵᱩᱡᱷᱟᱹᱜ ᱛᱟᱦᱮᱱᱟ᱾ ᱛᱚ ᱚᱱᱟᱜᱮ, ᱢᱟᱱᱮ ᱢᱚᱡᱽ ᱫᱚ ᱵᱟᱝ ᱧᱮᱞᱚᱜᱼᱟ ᱚᱱᱠᱟ ᱵᱤᱞᱰᱤᱝ ᱚᱲᱟᱜ ᱞᱮᱠᱟ ᱫᱚ, ᱢᱮᱱᱠᱷᱟᱱ ᱦᱮᱸ, ᱢᱮᱱᱠᱷᱟᱱ ᱪᱮᱫ ᱢᱮᱱᱟᱜᱼᱟ ᱡᱮ ᱱᱚᱣᱟ ᱟᱹᱰᱤ ᱨᱮᱭᱟᱲ ᱜᱮ ᱵᱩᱡᱷᱟᱹᱜ ᱛᱟᱦᱮᱱᱟ, ᱟᱹᱰᱤ ᱢᱚᱡᱽ ᱜᱮ ᱵᱩᱡᱷᱟᱹᱜ ᱛᱟᱦᱮᱱᱟ, ᱟᱨᱟᱢᱫᱟᱭᱚᱠ ᱵᱩᱡᱷᱟᱹᱜ ᱛᱟᱦᱮᱱᱟ᱾ ᱯᱟᱝᱠᱷᱟ ᱨᱮᱱᱟᱜ ᱡᱟᱦᱟᱱ ᱫᱚᱨᱠᱟᱨ ᱵᱟᱹᱱᱩᱜᱼᱟ᱾ ᱟᱨ ᱠᱚᱨᱠᱚᱴ ᱡᱟᱦᱟᱸ ᱠᱚ ᱞᱟᱜᱟᱣ ᱮᱫᱟ, ᱚᱱᱟ ᱨᱮᱫᱚ ᱟᱹᱰᱤ ᱡᱟᱹᱥᱛᱤ ᱜᱚᱨᱚᱢ ᱛᱟᱦᱮᱱᱟ᱾ ᱟᱨ ᱵᱤᱞᱰᱤᱝ ᱨᱮᱦᱚᱸ ᱡᱩᱫᱤ ᱵᱟᱨ ᱛᱚᱞᱟ ᱠᱷᱚᱱ ᱠᱚᱢ ᱛᱟᱦᱮᱱ ᱛᱟᱢᱟ, ᱛᱚᱵᱮ ᱜᱚᱨᱚᱢ ᱜᱮ ᱛᱟᱦᱮᱱᱟ᱾ ᱛᱚ ᱱᱚᱜᱼᱚ ᱱᱚᱝᱠᱟ ᱢᱮᱱᱟᱜᱼᱟ᱾ ᱫᱮᱞᱟ ᱟᱨᱦᱚᱸ ᱵᱚᱱ ᱧᱮᱞ ᱞᱮᱜᱮ᱾ ᱛᱚ ᱱᱚᱜᱼᱚᱭ ᱱᱚᱣᱟ ᱫᱚ ᱫᱩᱣᱟᱹᱨ ᱠᱟᱱᱟ, ᱠᱚᱴᱷᱟ ᱨᱮᱱᱟᱜ ᱫᱩᱣᱟᱹᱨ, ᱫᱩᱛᱟᱞᱟ ᱨᱮᱱᱟᱜ ᱫᱩᱣᱟᱹᱨ ᱯᱮ ᱢᱮᱱ ᱫᱟᱲᱮᱭᱟᱜᱼᱟ᱾ ᱦᱮᱸ, ᱛᱚ ᱪᱚᱞᱚ, ᱪᱚᱞᱚ, ᱱᱚᱜᱼᱚ ᱱᱚᱝᱠᱟ᱾ ᱫᱮᱞᱟ, ᱦᱟᱱᱛᱮᱧ ᱩᱫᱩᱜ ᱟᱯᱮ ᱨᱮᱜᱮ ᱞᱟᱛᱟᱨ ᱯᱷᱮᱰ ᱠᱟᱛᱮ᱾ ᱛᱚ ᱯᱷᱮᱰ ᱮᱱᱟᱹᱧ, ᱛᱚ ᱯᱷᱮᱰ ᱮᱱᱟᱹᱧ ᱱᱤᱛᱚᱜ ᱱᱚᱜᱼᱚᱭ ᱱᱚᱛᱮ ᱨᱮ ᱯᱮ ᱧᱮᱞ ᱫᱟᱲᱮᱭᱟᱜᱼᱟ, ᱱᱚᱜᱼᱚᱭ ᱯᱷᱮᱰ ᱮᱱᱟᱹᱧ, ᱱᱤᱛᱜᱤᱧ ᱟᱬᱜᱚᱭᱮᱱᱟ᱾ ᱟᱨ ᱫᱮᱞᱟ ᱛᱚᱵᱮ ᱱᱤᱛᱚᱜ ᱵᱷᱤᱛᱨᱤ ᱚᱲᱟᱜ ᱵᱚᱱ ᱧᱮᱞᱟ, ᱵᱷᱤᱛᱨᱤ ᱚᱲᱟᱜ ᱨᱮ ᱡᱟᱦᱟᱸᱧ ᱞᱟᱹᱭ ᱟᱠᱟᱫ ᱯᱮ᱾ ᱛᱚ ᱵᱚᱞᱚ ᱞᱮᱱ ᱜᱮ᱾ ᱞᱟᱭᱤᱴ ᱛᱷᱚᱲᱟ ᱡᱩᱞ ᱦᱩᱭᱩᱜᱼᱟ, ᱟᱨ ᱵᱟᱠᱷᱟᱡ ᱫᱚ ᱵᱟᱝ ᱦᱩᱭᱩᱜᱼᱟ᱾ ᱱᱚᱜᱼᱚᱭ ᱱᱚᱣᱟ ᱫᱚ ᱵᱷᱤᱛᱨᱤ ᱚᱲᱟᱜ ᱠᱟᱱᱟ, ᱱᱚᱣᱟ ᱵᱷᱤᱛᱨᱤ ᱚᱲᱟᱜ᱾ ᱟᱨ ᱱᱚᱜᱼᱚ ᱱᱚᱸᱰᱮ ᱤᱧ ᱵᱚᱞᱵ ᱤᱧ ᱞᱟᱜᱟᱣ ᱠᱟᱜᱼᱟ ᱟᱨ ᱱᱚᱜᱼᱚᱭ ᱯᱟᱨᱫᱟᱧ ᱞᱟᱜᱟᱣ ᱠᱟᱜᱼᱟ᱾ ᱱᱚᱰᱮ ᱜᱮ ᱵᱷᱤᱰᱤᱭᱳ ᱵᱮᱱᱟᱣ ᱦᱩᱭᱩᱜ ᱛᱟᱦᱮᱸᱫ, ᱡᱚᱠᱷᱚᱱ ᱵᱟᱦᱨᱮ ᱵᱟᱹᱧ ᱪᱟᱞᱟᱣ ᱫᱟᱲᱮᱭᱟᱜ ᱛᱟᱦᱮᱱᱟ, ᱛᱚ ᱥᱮᱴᱟᱯ ᱦᱚᱸ ᱵᱟᱹᱧ ᱵᱮᱱᱟᱣ ᱫᱟᱲᱮ ᱠᱟᱫᱟ, ᱢᱮᱱᱠᱷᱟᱱ ᱱᱤᱭᱟᱹ ᱨᱮᱜᱮᱧ ᱵᱮᱱᱟᱣ ᱛᱟᱦᱮᱱᱟ ᱟᱨ ᱮᱰᱤᱴ ᱠᱟᱛᱮᱧ ᱟᱯᱞᱳᱰ ᱛᱟᱦᱮᱱᱟ᱾ ᱟᱨ ᱱᱚᱜᱼᱚᱭ ᱱᱚᱣᱟ ᱜᱮ ᱵᱷᱤᱛᱨᱤ ᱚᱲᱟᱜ᱾ ᱟᱨ ᱪᱮᱫᱟᱜ ᱥᱮ ᱱᱤᱛᱚᱜ ᱚᱲᱟᱜ ᱢᱟᱨᱟᱢᱚᱛ ᱦᱩᱭᱩᱜ ᱠᱟᱱ ᱛᱟᱦᱮᱸ, ᱦᱟᱱᱛᱮ ᱱᱟᱛᱮᱱᱟᱜ ᱥᱟᱢᱟᱱ ᱟᱹᱣᱲᱤ ᱜᱤᱧ ᱫᱚᱦᱚ ᱟᱠᱟᱫᱟ, ᱰᱷᱟᱵᱟ ᱠᱚᱨᱮᱱᱟᱜ ᱦᱚᱸ ᱟᱹᱜᱩ ᱦᱩᱭ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱛᱤᱱᱟᱹᱜ ᱢᱚᱴᱟ ᱢᱚᱴᱟ ᱤᱭᱟᱹ ᱠᱚ ᱞᱟᱜᱟᱣ ᱞᱮᱫᱟ᱾ ᱱᱚᱣᱟ ᱫᱚ ᱦᱟᱸᱜ ᱪᱮᱫ ᱠᱚ ᱢᱮᱛᱟᱜᱼᱟ, ᱵᱟᱝ ᱫᱚ ᱠᱤᱲᱤ ᱠᱚ ᱢᱮᱛᱟᱜᱼᱟ ᱪᱮᱫ ᱪᱚ ᱱᱚᱣᱟ ᱫᱚ᱾ ᱱᱚᱣᱟ ᱫᱚ ᱦᱟᱸᱜ ᱠᱤᱲᱤ ᱠᱚ ᱢᱮᱛᱟᱜᱼᱟ᱾ ᱱᱚᱣᱟ ᱫᱚ ᱠᱚᱴᱷᱟᱭ ᱥᱟᱢᱲᱟᱣ ᱠᱟᱜᱼᱟ, ᱢᱟᱱᱮ ᱵᱩᱡᱽ, ᱢᱟᱱᱮ ᱡᱟᱦᱟᱸ ᱨᱤᱧ ᱫᱮᱡ ᱞᱮᱱᱟ, ᱚᱱᱟ ᱦᱟᱸᱜ ᱱᱚᱣᱟ ᱫᱚᱭ ᱥᱟᱢᱲᱟᱣ ᱠᱟᱫᱟ᱾ ᱛᱚ ᱱᱚᱜᱼᱚ ᱱᱚᱝᱠᱟ ᱟᱹᱰᱤ ᱢᱚᱴᱟ ᱢᱚᱴᱟ ᱠᱟᱴ ᱠᱚ ᱞᱟᱜᱟᱣ ᱞᱮᱫᱟ ᱩᱱᱨᱮ ᱥᱮᱫᱟᱭ ᱨᱮ ᱵᱟᱵᱟ ᱛᱟᱠᱚ, ᱵᱟᱵᱟ ᱜᱮ ᱱᱚᱣᱟ ᱫᱚᱭ ᱞᱟᱜᱟᱣ ᱦᱚᱪᱚ ᱞᱮᱫᱟ᱾ ᱱᱚᱣᱟ ᱫᱚ ᱦᱩᱭ ᱫᱟᱲᱮᱭᱟᱜᱼᱟ ᱥᱟᱨᱡᱚᱢ ᱠᱟᱴ ᱠᱟᱱᱟ ᱪᱮᱫ ᱪᱚ᱾ ᱱᱚᱜᱼᱚᱭ ᱟᱹᱣᱲᱤ ᱜᱮ ᱢᱮᱱᱟᱜᱼᱟ, ᱫᱟᱠᱟ ᱠᱚᱦᱚᱸ ᱱᱚᱰᱮ ᱜᱮᱞᱮ ᱫᱚᱦᱚ ᱠᱟᱫᱟ᱾ ᱱᱚᱛᱮ ᱨᱮ ᱦᱮᱝᱜᱟᱨ᱾ ᱛᱚ ᱟᱨᱦᱚᱸ ᱱᱤᱛᱚᱜ ᱨᱮᱦᱟᱸᱜ ᱚᱲᱟᱜ ᱚᱱᱛᱮ ᱡᱩᱛ ᱞᱮᱱᱠᱷᱟᱱ ᱜᱚᱴᱟ, ᱟᱫᱚ ᱦᱟᱸᱜ ᱤᱧ ᱥᱟᱡᱟᱣ ᱠᱟᱛᱮ ᱥᱟᱱᱟᱢᱟᱜ ᱤᱧ ᱫᱚᱦᱚᱭᱟ᱾ ᱟᱨ ᱱᱚᱣᱟ ᱦᱚᱸ ᱱᱚᱰᱮ ᱥᱮᱴᱟᱯ ᱦᱚᱸ ᱵᱮᱥ ᱛᱤᱧ ᱵᱮᱱᱟᱣᱟ᱾ ᱱᱚᱰᱮ ᱦᱟᱸᱜ ᱦᱩᱫᱤᱥᱮᱫ ᱟᱹᱧ ᱦᱟᱸᱜ ᱯᱞᱟᱭ ᱠᱚ ᱟᱹᱜᱩ ᱦᱩᱭᱩᱜᱼᱟ, ᱟᱨ ᱯᱞᱟᱭ ᱠᱚᱛᱮ ᱱᱚᱰᱮ ᱚᱲᱟᱜ ᱞᱮᱠᱟ ᱢᱤᱫᱴᱮᱱ ᱛᱮᱭᱟᱨ ᱦᱩᱭᱩᱜᱼᱟ, ᱚᱸᱰᱮ ᱞᱟᱭᱤᱴ ᱠᱚ ᱯᱷᱤᱴ ᱦᱩᱭᱩᱜᱼᱟ, ᱟᱨ ᱚᱸᱰᱮ ᱜᱮ ᱵᱷᱤᱰᱤᱭᱳ ᱵᱮᱱᱟᱣ ᱦᱩᱭᱩᱜᱼᱟ᱾ ᱛᱚ ᱱᱚᱜᱼᱚ ᱱᱚᱝᱠᱟ ᱫᱮᱞᱟ ᱵᱚᱱ ᱩᱰᱩᱠ ᱞᱮᱱ ᱜᱮ᱾ ᱛᱚ ᱱᱚᱜᱼᱚ ᱱᱚᱝᱠᱟ ᱴᱷᱤᱠ ᱜᱮᱧ ᱞᱟᱹᱭᱟᱫ ᱯᱮᱭᱟ, ᱡᱚᱛᱚᱧ ᱞᱟᱹᱭᱟᱫ ᱯᱮᱭᱟ ᱚᱠᱟᱴᱟᱜ ᱫᱚ ᱪᱮᱫ ᱠᱚ ᱢᱮᱛᱟᱜᱼᱟ, ᱵᱟᱠᱚ ᱢᱮᱛᱟᱜᱼᱟ᱾ ᱟᱨ ᱵᱟᱰᱟᱭ ᱠᱮᱫ ᱛᱟᱵᱚᱱᱟᱯᱮ, ᱟᱨ ᱡᱩᱫᱤ ᱵᱟᱯᱮ ᱵᱟᱰᱟᱭ ᱠᱷᱟᱡ ᱛᱚ ᱟᱨᱦᱚᱸ ᱠᱚᱢᱮᱱᱴ ᱛᱟᱵᱚᱱ ᱯᱮ᱾ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱵᱷᱤᱰᱤᱭᱳᱧ ᱵᱮᱱᱟᱣ ᱛᱟᱵᱚᱱᱟ ᱥᱮ ᱵᱟᱝ, ᱱᱚᱝᱠᱟᱱᱟᱜ ᱱᱚᱞᱮᱡᱮᱵᱚᱞ ᱵᱷᱤᱰᱤᱭᱳ ᱯᱮ ᱵᱩᱡᱷᱟᱹᱣ ᱮᱫᱟ ᱥᱮ ᱵᱟᱝ, ᱱᱚᱣᱟ ᱠᱚ ᱡᱩᱫᱤᱧ ᱞᱟᱹᱭ ᱛᱟᱵᱚᱱ ᱠᱷᱟᱱ, ᱡᱩᱫᱤ ᱮᱴᱟᱜ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱷᱟᱱ, ᱚᱱᱟ ᱦᱚᱸ ᱞᱟᱹᱭ ᱛᱟᱵᱚᱱ ᱯᱮ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ, ᱢᱟ ᱤᱱᱟᱹᱜ ᱜᱮ, ᱢᱟ ᱢᱩᱪᱟᱹᱫ ᱡᱚᱦᱟᱨ, ᱟᱨᱦᱚᱸ ᱮᱴᱟᱜᱟᱜ ᱵᱷᱤᱰᱤᱭᱳ ᱨᱮᱵᱚᱱ ᱧᱟᱯᱟᱢᱟ᱾